ᱥᱟᱱᱟᱢ ᱜᱮ ᱡᱚᱦᱟᱨ, ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱡ ᱤᱧ ᱜᱮ ᱥᱩᱵᱷᱟᱥ ᱢᱩᱨᱢᱩ᱾ ᱟᱨ ᱛᱚ ᱪᱚᱞᱚ, ᱵᱷᱤᱰᱤᱭᱳ ᱵᱚᱱ ᱮᱦᱚᱵ ᱮᱫᱟ, ᱛᱩᱢᱫᱟᱜ ᱨᱩ ᱨᱮᱭᱟᱜ ᱥᱮᱠᱮᱱᱰ ᱯᱟᱨᱴ᱾ ᱛᱚ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱯᱮ᱾ ᱟᱨ ᱵᱷᱤᱰᱤᱭᱳ ᱯᱮ ᱧᱮᱞᱮᱫ ᱠᱟᱱ ᱜᱮᱭᱟ, ᱢᱮᱱᱠᱷᱟᱱ ᱵᱟᱯᱮ ᱥᱟᱵᱥᱠᱨᱟᱭᱤᱵ ᱫᱟ, ᱥᱟᱵᱥᱠᱨᱟᱭᱤᱵ ᱯᱮ᱾ ᱟᱨ ᱞᱟᱭᱤᱠ ᱦᱚᱸ ᱞᱟᱭᱤᱠ ᱯᱮ, ᱠᱚᱢᱮᱱᱴ ᱯᱮ᱾ ᱟᱨ ᱥᱮᱭᱟᱨ ᱟᱹᱰᱤ ᱠᱚᱢ ᱯᱮ ᱥᱮᱭᱟᱨ ᱫᱟ, ᱛᱟᱠᱤ ᱟᱨᱦᱚᱸ ᱡᱟᱹᱥᱛᱤ ᱧᱚᱜ ᱦᱚᱲ ᱠᱚ ᱪᱮᱫ ᱫᱟᱲᱮᱭᱟᱜ ᱵᱷᱤᱰᱤᱭᱳ, ᱱᱚᱣᱟ ᱛᱩᱢᱫᱟᱜ ᱨᱩ᱾ ᱚᱱᱟ ᱤᱭᱟᱹᱛᱮ ᱥᱮᱭᱟᱨ ᱦᱚᱸ ᱥᱮᱭᱟᱨ ᱛᱟᱵᱚᱱ ᱯᱮ᱾ ᱛᱚ ᱞᱟᱦᱟᱣᱟᱜ ᱵᱷᱤᱰᱤᱭᱳ ᱨᱮᱵᱚᱱ ᱟᱸᱡᱚᱢ ᱞᱮᱫᱟ ᱛᱩᱢᱫᱟᱜ ᱨᱮᱭᱟᱜ ᱯᱟᱹᱦᱤᱞ ᱯᱟᱨᱴ, ᱟᱨ ᱱᱤᱛ ᱫᱚᱵᱚᱱ ᱟᱸᱡᱚᱢᱟ ᱛᱩᱢᱫᱟᱜ ᱨᱮᱭᱟᱜ ᱫᱚᱥᱟᱨ ᱯᱟᱨᱴ᱾ ᱯᱟᱹᱦᱤᱞ ᱯᱟᱨᱴ ᱨᱮᱵᱚᱱ ᱟᱸᱡᱚᱢ ᱞᱮᱫᱟ ᱛᱤᱧ ᱟᱨ ᱫᱟᱝ ᱪᱮᱫ ᱞᱮᱠᱟ ᱥᱟᱰᱮᱭᱟ, ᱪᱮᱫ ᱞᱮᱠᱟ ᱫᱟᱞ ᱠᱚᱜ ᱨᱮ ᱛᱤᱧ, ᱪᱮᱫ ᱞᱮᱠᱟ ᱫᱟᱞ ᱠᱚᱜ ᱨᱮ ᱫᱟᱝ, ᱚᱱᱟ ᱵᱚᱱ ᱟᱸᱡᱚᱢ ᱞᱮᱫᱟ᱾ ᱛᱤᱧ ᱫᱟᱝ, ᱫᱟᱝ ᱛᱤᱧ, ᱱᱚᱣᱟ ᱵᱚᱱ ᱟᱸᱡᱚᱢ ᱞᱮᱫᱟ᱾ ᱱᱚᱣᱟ ᱱᱟᱠᱷᱟ ᱨᱮᱭᱟᱜ ᱵᱚᱱ ᱟᱸᱡᱚᱢ ᱞᱮᱫᱟ᱾ ᱛᱮᱦᱮᱧ ᱫᱚᱵᱚᱱ ᱟᱸᱡᱚᱢᱟ ᱱᱚᱣᱟ ᱱᱟᱠᱷᱟ ᱨᱮᱭᱟᱜ ᱫᱟᱞ ᱪᱮᱫ ᱞᱮᱠᱟ ᱫᱟᱞᱚᱜᱼᱟ᱾ ᱛᱚ ᱱᱚᱣᱟ ᱠᱚ ᱡᱚᱛᱚ ᱫᱟᱞ ᱢᱤᱞᱟᱹᱣ ᱠᱟᱛᱮ ᱜᱮ ᱡᱟᱦᱟᱸ ᱞᱮᱠᱟᱱᱟᱜ ᱨᱩ ᱜᱮ, ᱡᱚᱛᱚ ᱞᱮᱠᱟᱱᱟᱜ ᱨᱩ, ᱫᱚᱝ, ᱞᱟᱜᱽᱬᱮ ᱥᱮ ᱵᱟᱦᱟ, ᱠᱟᱨᱟᱢ ᱮᱢᱟᱱ ᱡᱚᱛᱚ ᱞᱮᱠᱟᱱᱟᱜ ᱨᱩ ᱨᱩᱜᱼᱟ᱾ ᱱᱚᱣᱟ ᱱᱟᱠᱷᱟ ᱨᱮᱱᱟᱜ ᱟᱨ ᱱᱚᱣᱟ ᱱᱟᱠᱷᱟ ᱨᱮᱱᱟᱜ ᱵᱟᱱᱟᱨ ᱫᱟᱞ ᱢᱤᱞᱟᱹᱣ ᱠᱟᱛᱮ ᱜᱮ ᱡᱚᱛᱚ ᱞᱮᱠᱟᱱᱟᱜ ᱨᱩ ᱩᱰᱩᱠᱚᱜᱼᱟ᱾ ᱛᱚ ᱯᱟᱹᱦᱤᱞ ᱯᱟᱨᱴ ᱨᱮᱵᱚᱱ ᱟᱸᱡᱚᱢ ᱞᱮᱫᱟ ᱱᱚᱣᱟ, ᱫᱚᱥᱟᱨ ᱯᱟᱨᱴ ᱨᱮ ᱛᱮᱦᱮᱧ ᱱᱚᱣᱟ ᱵᱚᱱ ᱟᱸᱡᱚᱢᱟ, ᱠᱷᱟᱹᱞᱤ ᱱᱚᱣᱟ ᱢᱚᱛᱚ᱾ ᱛᱚ ᱱᱚᱣᱟ ᱱᱟᱠᱷᱟ ᱨᱮᱭᱟᱜ ᱨᱩ ᱪᱮᱫ ᱞᱮᱠᱟ ᱨᱩᱜᱼᱟ ᱱᱚᱣᱟ ᱱᱟᱠᱷᱟ, ᱱᱚᱣᱟ ᱛᱚ ᱟᱸᱡᱚᱢᱟᱵᱚᱱ ᱱᱚᱣᱟ ᱱᱟᱠᱷᱟ ᱫᱟᱞ, ᱱᱚᱣᱟ ᱵᱮᱲᱦᱟᱭ ᱜᱳᱞ ᱜᱮᱭᱟ᱾ ᱴᱷᱤᱠ ᱜᱮᱭᱟ, ᱟᱸᱡᱚᱢᱟᱵᱚᱱ ᱫᱟᱞ᱾ ᱥᱟᱰᱮ ᱠᱟᱱᱟ, ᱪᱮᱫ ᱞᱮᱠᱟ ᱥᱟᱰᱮ ᱠᱟᱱᱟ? ᱫᱩᱢ᱾ ᱱᱚᱣᱟ ᱫᱚ ᱞᱟᱦᱟ ᱛᱟᱭᱱᱚᱢᱮᱢ ᱫᱟᱞ ᱨᱮᱦᱚᱸ ᱤᱱᱠᱟ ᱜᱮ ᱥᱟᱰᱮᱭᱟ᱾ ᱟᱨ ᱱᱚᱛᱮ ᱫᱚ ᱛᱷᱚᱲᱟ ᱫᱷᱚᱜ ᱧᱚᱜ ᱟᱸᱡᱚᱢᱚᱜ ᱠᱟᱱᱟ, ᱚᱱᱛᱮ ᱫᱚ ᱤᱱᱟᱹᱜ ᱫᱚ ᱫᱟᱞ ᱠᱟᱛᱮ ᱱᱚᱝᱠᱟ ᱫᱚ ᱚᱱᱛᱮ ᱫᱚ ᱤᱱᱟᱹᱜ ᱢᱚᱡᱽ ᱵᱟᱝ ᱟᱸᱡᱚᱢᱚᱜᱼᱟ᱾ ᱱᱤᱭᱟᱹ ᱠᱚᱨᱮ ᱜᱮ ᱫᱟᱞᱚᱜᱼᱟ᱾ ᱫᱩᱢ, ᱱᱚᱣᱟ ᱫᱚ ᱠᱟᱱᱟ ᱫᱩᱢ, ᱥᱟᱰᱮ ᱠᱟᱱᱟ ᱫᱩᱢ᱾ ᱟᱸᱡᱚᱢ ᱠᱮᱫᱟ ᱵᱚᱱ ᱫᱩᱢ᱾ ᱫᱟᱞ ᱠᱟᱛᱮ ᱱᱚᱣᱟ ᱫᱚ ᱵᱟᱝ ᱚᱛᱟᱜᱼᱟ, ᱫᱟᱜ ᱠᱟᱛᱮ ᱟᱲᱟᱜ ᱟᱢ, ᱱᱚᱝᱠᱟ ᱜᱮ ᱨᱟᱣᱟᱣ ᱦᱚᱪᱚᱣᱟ ᱛᱩᱢᱫᱟᱜ᱾ ᱱᱚᱣᱟ ᱢᱤᱫᱴᱮᱡ ᱥᱟᱰᱮ ᱦᱩᱭᱱᱟ, ᱱᱚᱣᱟ ᱱᱟᱠᱷᱟ ᱨᱮᱭᱟᱜ ᱱᱚᱣᱟ ᱢᱤᱫᱴᱮᱡ ᱥᱟᱰᱮ ᱵᱚᱱ ᱟᱸᱡᱚᱢ ᱠᱮᱫᱟ᱾ ᱟᱨ ᱱᱤᱛᱚᱜ ᱫᱚᱵᱚᱱ ᱟᱸᱡᱚᱢᱟ, ᱱᱚᱣᱟ ᱫᱚ ᱫᱟᱞ ᱠᱟᱛᱮ ᱚᱛᱟᱣᱟᱢ᱾ ᱱᱚᱣᱟ ᱫᱚ ᱫᱟᱞ ᱠᱟᱛᱮ ᱚᱛᱟᱣᱟᱢ, ᱡᱟᱦᱟᱸ ᱥᱮᱫ ᱨᱮᱜᱮᱢ ᱫᱟᱞ ᱟᱢ, ᱚᱱᱟ ᱫᱚ ᱟᱢᱟᱜ ᱛᱟᱹᱨᱤᱠᱟ ᱠᱟᱱᱟ᱾ ᱱᱚᱛᱮ ᱧᱚᱜ ᱨᱮᱢ ᱫᱟᱞ ᱨᱮᱦᱚᱸ ᱥᱮ ᱱᱚᱛᱮ ᱧᱚᱜ ᱨᱮᱢ ᱫᱟᱞ ᱨᱮᱦᱚᱸ, ᱚᱱᱟ ᱫᱚ ᱟᱢᱟᱜ ᱛᱟᱹᱨᱤᱠᱟ ᱠᱟᱱᱟ ᱪᱮᱫ ᱞᱮᱠᱟᱢ ᱫᱟᱞᱟ᱾ ᱢᱮᱱᱠᱷᱟᱱ ᱫᱟᱞ ᱠᱟᱛᱮ ᱚᱛᱟᱣᱟᱢ, ᱢᱤᱫᱴᱮᱡ ᱨᱩ ᱵᱚᱱ ᱟᱸᱡᱚᱢ ᱠᱮᱫᱟ ᱫᱩᱢ, ᱟᱨ ᱢᱤᱫᱴᱮᱡ ᱱᱚᱣᱟ ᱡᱟᱭᱥᱮ ᱡᱟᱦᱟᱸ ᱵᱚᱱ ᱟᱸᱡᱚᱢ ᱠᱮᱫᱟ ᱱᱚᱣᱟ ᱚᱛᱟ, ᱫᱟᱞ ᱠᱟᱛᱮ ᱚᱛᱟ, ᱱᱚᱣᱟ ᱫᱚ ᱦᱩᱭᱱᱟ ᱯᱷᱮ, ᱯᱷᱮ᱾ ᱱᱚᱝᱠᱟ ᱦᱚᱸ ᱨᱩᱜᱼᱟ᱾ ᱟᱫᱚ ᱢᱮᱱᱠᱷᱟᱱ ᱤᱱᱟᱹ ᱠᱤᱱ ᱡᱤᱱᱤᱥ ᱜᱮ ᱨᱩᱜ ᱠᱟᱱᱟ᱾ ᱡᱮᱭᱥᱮ ᱱᱚᱣᱟ ᱵᱚᱱ ᱟᱸᱡᱚᱢ ᱠᱮᱫᱟ, ᱱᱚᱣᱟ ᱦᱚᱸ ᱤᱱᱟᱹ ᱠᱤᱱ ᱡᱤᱱᱤᱥ ᱜᱮ ᱨᱩᱜ ᱠᱟᱱᱟ᱾ ᱟᱨ ᱱᱚᱣᱟ, ᱱᱚᱣᱟ ᱟᱨ ᱱᱚᱣᱟ᱾ ᱟᱫᱚ ᱱᱚᱝᱠᱟ ᱱᱚᱝᱠᱟ ᱜᱮ, ᱱᱚᱝᱠᱟ ᱱᱚᱝᱠᱟ ᱫᱟᱞ ᱢᱤᱞᱟᱹᱣ ᱠᱟᱛᱮ ᱜᱮ ᱟᱭᱢᱟ ᱞᱮᱠᱟᱱ ᱨᱩ ᱩᱰᱩᱠᱚᱜ ᱠᱟᱱᱟ ᱛᱩᱢᱫᱟᱜ ᱠᱷᱚᱡ᱾ ᱟᱸᱡᱚᱢ ᱠᱮᱫᱟ ᱵᱚᱱ ᱯᱷᱮ ᱟᱨ ᱫᱩᱢ᱾ ᱪᱮᱫ ᱞᱮᱠᱟᱢ ᱯᱨᱮᱠᱴᱤᱥᱟ? ᱫᱩᱢ, ᱯᱷᱮ᱾ ᱱᱚᱣᱟ ᱟᱲᱮ ᱫᱟᱞ ᱫᱚ ᱤᱱᱟᱹᱜ ᱵᱟᱝ ᱦᱟᱨᱚᱱᱟ, ᱢᱮᱱᱠᱷᱟᱱ ᱮᱱᱦᱚᱸ ᱛᱩᱢᱫᱟᱜ ᱱᱚᱣᱟ ᱟᱲᱮ ᱥᱟᱶᱛᱮ ᱫᱟᱞ ᱢᱤᱞᱟᱹᱣ ᱫᱚ ᱛᱷᱚᱲᱟ ᱦᱟᱨᱚᱱ ᱧᱚᱜ ᱜᱮᱭᱟ᱾ ᱟᱨ ᱱᱚᱣᱟ ᱟᱲᱮ ᱢᱚᱛᱚ ᱫᱚ ᱡᱟᱦᱟᱸᱭ ᱜᱮ ᱫᱟᱞ ᱩᱰᱩᱠ ᱫᱟᱲᱮᱭᱟᱜᱼᱟ᱾ ᱫᱩᱢ, ᱫᱩᱢ, ᱯᱷᱮ, ᱫᱩᱢ, ᱯᱷᱮ᱾ ᱛᱚ ᱱᱚᱣᱟ ᱟᱲᱮ ᱫᱚ ᱱᱟᱦᱟᱜ ᱟᱥᱟᱱ ᱜᱮ ᱩᱥᱟᱹᱨᱟ ᱯᱮ ᱪᱮᱫ ᱛᱟᱵᱚᱱᱟ, ᱡᱟᱦᱟᱸ ᱱᱚᱣᱟ ᱟᱲᱮ ᱯᱮ ᱪᱮᱫ ᱜᱚᱫ ᱞᱮᱠᱷᱟᱱ᱾ ᱟᱨ ᱛᱤᱱᱟᱹᱜ ᱛᱩᱢᱫᱟᱜ ᱯᱮ ᱨᱩ ᱤᱫᱤᱭᱟ, ᱤᱱᱟᱹᱜ ᱛᱤ ᱥᱟᱯᱷᱟᱜ ᱛᱟᱯᱮᱭᱟ᱾ ᱴᱷᱤᱠ ᱜᱮᱭᱟ, ᱯᱨᱮᱠᱴᱤᱥ ᱛᱟᱵᱚᱱ ᱯᱮ ᱚᱱᱠᱟ ᱜᱮ᱾ ᱟᱨ ᱱᱚᱣᱟ ᱨᱩ ᱟᱨ ᱱᱚᱣᱟ ᱟᱲᱮ ᱨᱮᱱᱟᱜ ᱦᱚᱸ ᱞᱟᱦᱟ ᱫᱚᱢ ᱵᱚᱱ, ᱱᱚᱣᱟ ᱦᱚᱸᱵᱚᱱ ᱟᱸᱡᱚᱢ ᱞᱮᱫᱟ᱾ ᱞᱟᱦᱟ ᱡᱟᱦᱟᱸᱭ ᱵᱷᱤᱰᱤᱭᱳ ᱯᱮ ᱧᱮᱞ ᱠᱟᱜ ᱠᱷᱟᱡ, ᱦᱟᱱᱟᱴᱟᱜ ᱯᱟᱨᱴ 1 ᱢᱮᱱᱟᱜᱼᱟ ᱱᱟᱦᱟᱜ, ᱚᱱᱟ ᱧᱮᱞ ᱯᱮ᱾ ᱱᱚᱣᱟ ᱥᱮᱠᱮᱱᱰ ᱯᱟᱨᱴ ᱠᱟᱱᱟ᱾ ᱛᱚ ᱱᱚᱝᱠᱟ ᱜᱮ ᱛᱩᱢᱫᱟᱜ ᱨᱩ ᱪᱮᱫ ᱞᱟᱹᱜᱤᱫ ᱱᱚᱣᱟ ᱫᱚᱥᱟᱨ ᱯᱟᱨᱴ ᱫᱷᱟᱹᱵᱤᱡ ᱪᱟᱞᱟᱣ ᱠᱟᱱᱟ᱾ ᱱᱚᱝᱠᱟ ᱜᱮ ᱟᱭᱢᱟ ᱯᱟᱨᱴ ᱫᱷᱟᱹᱵᱤᱡ ᱪᱟᱞᱟᱜᱼᱟ ᱟᱨᱦᱚᱸ, ᱡᱟᱦᱟᱸ ᱛᱤᱱ ᱫᱷᱟᱹᱵᱤᱡ ᱟᱯᱮ ᱵᱟᱯᱮ ᱪᱮᱫᱟ ᱥᱮ ᱟᱹᱰᱤ ᱰᱷᱮᱨ ᱯᱮ ᱠᱚᱢᱮᱱᱴ ᱮᱫ ᱠᱟᱱ ᱜᱮᱭᱟ ᱵᱚᱞᱮ ᱟᱞᱮ ᱞᱮ ᱪᱮᱫ ᱫᱟ ᱛᱩᱢᱫᱟᱜ, ᱟᱭᱢᱟ ᱟᱞᱮ ᱞᱮ ᱪᱮᱫ ᱫᱟ, ᱟᱯᱮᱭᱟᱜ ᱰᱤᱢᱟᱱᱰ ᱨᱮᱜᱮ ᱱᱚᱣᱟ ᱥᱮᱠᱮᱱᱰ ᱯᱟᱨᱴ ᱦᱚᱸ ᱵᱮᱱᱟᱣ ᱠᱟᱱᱟ᱾ ᱟᱨ ᱞᱟᱦᱟ ᱥᱮᱫ ᱯᱟᱨᱴ ᱟᱨᱦᱚᱸ ᱱᱚᱝᱠᱟ ᱜᱮ ᱛᱮᱭᱟᱨ ᱫᱟᱞᱮ, ᱱᱚᱝᱠᱟ ᱜᱮ ᱟᱯᱮ ᱥᱟᱯᱳᱨᱴ ᱮᱢᱚᱜ ᱯᱮ, ᱜᱚᱲᱚ ᱮᱢᱚᱜ ᱯᱮ, ᱟᱨᱦᱚᱸ ᱞᱟᱦᱟ ᱥᱮᱱᱟᱜ ᱯᱟᱨᱴ ᱦᱚᱸ ᱟᱯᱮ ᱞᱮ ᱟᱹᱜᱩ ᱟᱯᱮᱭᱟ᱾ ᱟᱨ ᱟᱥᱚᱜ ᱟᱹᱧ ᱟᱯᱮ ᱛᱩᱢᱫᱟᱜ ᱨᱩ ᱯᱨᱮᱠᱴᱤᱥ ᱯᱮ, ᱵᱤᱱᱟᱹ ᱯᱨᱮᱠᱴᱤᱥ ᱛᱮ ᱵᱟᱝ ᱪᱮᱫᱚᱜᱚᱜᱼᱟ, ᱠᱷᱟᱹᱞᱤ ᱵᱷᱤᱰᱤᱭᱳ ᱧᱮᱞ ᱢᱚᱛᱚ ᱠᱟᱛᱮ ᱵᱟᱝ ᱪᱮᱫᱚᱜᱚᱜᱼᱟ᱾ ᱥᱚᱸᱜᱮ ᱥᱚᱸᱜᱮ ᱛᱮᱯᱮ ᱯᱨᱮᱠᱴᱤᱥ ᱤᱫᱤᱭᱟ, ᱛᱚᱵᱮ ᱨᱩ ᱪᱮᱫᱚᱜᱚᱜᱼᱟ᱾ ᱟᱨ ᱱᱚᱝᱠᱟ ᱜᱮ ᱪᱮᱫ ᱛᱟᱵᱚᱱ ᱯᱮ ᱵᱷᱤᱰᱤᱭᱳ, ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ, ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱱᱚᱝᱠᱟ ᱜᱮ ᱜᱚᱲᱚ